ᱫᱤᱥᱚᱢ ᱡᱟᱠᱟᱛ ᱜᱮ ᱮᱥᱴᱤ ᱦᱩᱫᱟᱹ ᱨᱮ ᱥᱮᱞᱮᱫᱚᱜ ᱨᱮᱭᱟᱜ ᱫᱟᱹᱵᱤ ᱡᱳᱨᱫᱟᱨ ᱧᱮᱞᱚᱜ ᱠᱟᱱᱟ᱾ ᱯᱚᱪᱷᱤᱢ ᱵᱟᱝᱞᱟ, ᱡᱷᱟᱲᱠᱷᱚᱸᱰ, ᱳᱰᱤᱥᱟ ᱨᱮ ᱠᱩᱬᱵᱤ ᱠᱚ ᱮᱥᱴᱤ ᱨᱮ ᱥᱮᱞᱮᱫᱚᱜ ᱨᱮᱭᱟᱜ ᱦᱩᱞᱥᱟᱹᱭ ᱠᱚ ᱮᱦᱚᱵ ᱜᱚᱫ ᱟᱠᱟᱫᱟ᱾ ᱚᱱᱠᱟᱜᱮ ᱟᱥᱟᱢ ᱯᱚᱱᱚᱛ ᱠᱷᱚᱱ ᱞᱳᱦᱨᱟ ᱠᱟᱢᱟᱨ ᱜᱟᱛᱟᱠ ᱨᱮᱱ ᱦᱚᱲ ᱠᱚ ᱮᱥᱴᱤ ᱥᱩᱪᱤ ᱨᱮ ᱥᱮᱞᱮᱫᱚᱜ ᱨᱮᱭᱟᱜ ᱫᱟᱹᱵᱤ ᱟᱛᱮ ᱜᱩᱣᱟᱦᱟᱴᱤ ᱫᱤᱥᱯᱩᱨ ᱥᱚᱲᱚᱠ ᱪᱮᱛᱟᱱ 4 ᱜᱷᱚᱱᱴᱟ ᱨᱮᱭᱟᱜ ᱫᱷᱚᱨᱱᱟ ᱠᱟᱹᱢᱤ ᱨᱮᱠᱚ ᱥᱮᱞᱮᱫ ᱞᱮᱱᱟ᱾ ᱪᱚᱞᱚ ᱮᱱᱠᱷᱟᱱ ᱞᱳᱦᱨᱟ ᱠᱟᱢᱟᱨ ᱜᱟᱛᱟᱠ ᱨᱮᱱ ᱟᱹᱭᱩᱨᱤᱭᱟᱹ ᱠᱚ ᱪᱮᱫ ᱠᱚ ᱢᱮᱱ ᱟᱠᱟᱫᱟ, ᱟᱸᱡᱚᱢ ᱞᱮᱜᱮ ᱵᱚᱱ᱾ ᱜᱩᱣᱟᱦᱟᱴᱤ ᱠᱷᱚᱱ ᱥᱤᱵᱞᱟᱞ ᱴᱩᱰᱩᱣᱟᱜ ᱨᱤᱯᱳᱨᱴ᱾ ᱤᱧ ᱫᱚ ᱵᱤᱱᱚᱭ ᱠᱚᱨᱢᱚᱠᱟᱨ ᱟᱨ ᱦᱚᱫᱟᱹᱣ ᱞᱳᱦᱨᱟ ᱠᱟᱢᱟᱨ ᱟᱹᱫᱤᱵᱟᱹᱥᱤ ᱥᱴᱩᱰᱮᱱᱴ ᱤᱭᱩᱱᱤᱭᱚᱱ ᱨᱮᱱ ᱥᱮᱱᱴᱨᱟᱞ ᱯᱨᱮᱥᱤᱰᱮᱱᱴ ᱠᱟᱹᱱᱟᱹᱧ᱾ ᱟᱞᱮ ᱛᱮᱦᱮᱧ ᱦᱚᱫᱟᱹᱣ ᱞᱳᱦᱨᱟ ᱠᱟᱢᱟᱨ ᱟᱹᱫᱤᱵᱟᱹᱥᱤ ᱥᱴᱩᱰᱮᱱᱴ ᱤᱭᱩᱱᱤᱭᱚᱱ ᱠᱷᱚᱱ ᱜᱩᱣᱟᱦᱟᱴᱤ ᱫᱤᱥᱯᱩᱨ VIP road ᱥᱚᱥᱟᱞ ᱨᱮ ᱡᱚᱱᱚᱡᱟᱛᱤᱠᱚᱨᱚᱱ ᱵᱟ ᱮᱥᱴᱤ ᱞᱟᱹᱜᱤᱫ ᱛᱮ ᱟᱞᱮ 4 ᱜᱷᱚᱱᱴᱟ ᱠᱟᱨᱡᱚᱥᱩᱪᱤ ᱞᱮ ᱫᱚᱦᱚ ᱟᱠᱟᱫᱟ᱾ ᱟᱨ ᱛᱮᱦᱮᱧᱟᱜ ᱢᱩᱞ ᱟᱞᱮᱭᱟᱜ ᱫᱟᱹᱵᱤ ᱫᱚ ᱡᱮ ᱡᱚᱱᱚᱡᱟᱛᱤ ᱵᱟ ᱮᱥᱴᱤ ᱡᱟᱛᱮ ᱥᱚᱨᱠᱟᱨ ᱟᱹᱰᱤ ᱩᱥᱟᱹᱨᱟᱭ ᱞᱟᱹᱜᱩᱭ ᱢᱟ᱾ ᱛᱚ ᱡᱩᱫᱤ ᱥᱚᱨᱠᱟᱨ ᱡᱚᱱᱚᱡᱟᱛᱤ ᱵᱟ ᱮᱥᱴᱤ ᱡᱩᱲᱩ ᱵᱟᱭ ᱮᱢᱚᱜ ᱦᱟᱹᱵᱤᱡ ᱛᱮ ᱟᱞᱮᱭᱟᱜ ᱱᱚᱣᱟ ᱟᱱᱫᱳᱞᱚᱱ ᱫᱚᱞᱮ ᱫᱚᱦᱚᱭ ᱜᱮᱭᱟ ᱟᱨ ᱞᱮ ᱟᱱᱫᱳᱞᱚᱱ ᱤᱫᱤ ᱜᱮᱭᱟ᱾ ᱛᱮᱦᱮᱧ ᱱᱚᱰᱮ ᱢᱮᱱᱟᱜ ᱞᱮᱭᱟ, ᱢᱮᱛᱟᱜ ᱢᱮ ᱠᱚᱠᱲᱟᱡᱷᱟᱲ, ᱫᱷᱩᱵᱽᱲᱤ ᱨᱮᱱ, ᱪᱤᱨᱟᱝ ᱨᱮᱱ, ᱵᱟᱥᱠᱟ ᱨᱮᱱ, ᱩᱫᱟᱞᱜᱩᱲᱤ ᱨᱮᱱ, ᱛᱤᱱᱤᱥᱩᱠᱤᱭᱟ ᱨᱮᱱ ᱟᱨ ᱰᱤᱵᱽᱨᱩᱜᱚᱲ ᱨᱮᱱ ᱢᱮᱱᱟᱜ ᱞᱮᱭᱟ᱾ ᱯᱩᱨᱱᱚᱠᱟᱱᱛᱚ ᱠᱚᱨᱢᱚᱠᱟᱨ, ᱚᱞ ᱞᱳᱦᱨᱟ ᱠᱟᱢᱟᱨ आदिवासी स्टूडेंट यूनियन का सेंट्रल असिस्टेंट सेक्रेटरी हूँ मैं। और आज हम लोग यहाँ पे धरना करने के लिए बैठे हैं इस वीआईपी रोड पे सोसाल में। हमारा एक ही डिमांड है कि हम लोग को जो एसटी डिमांड है, वो एसटी डिमांड हम लोग को सरकार जल्दी हम लोग को ये डिमांड पूरा करे। और जब डिमांड सरकार पूरा नहीं करेगा, तब तक हम लोग ये आंदोलन जारी रखेंगे। अब ये जो सरकार है, बीजेपी सरकार, ये हमारे देश के सरकार, हमारे असम में भी यही सरकार लागू है। और हमें विश्वास है कि, हाँ, जे मोदी जी भी और हमारे हिमंत सर भी, जो हमारे असम का मुख्यमंत्री हैं, ये जो हमारा डिमांड है, ये जल्दी ही हम लोग को ये पूरा करेंगे। और ये हम लोग का संस्था से ये हमारा डिमांड है और हम लोग संस्था से हम ये विश्वास करते हैं बीजेपी सरकार से। और अगर सरकार ये डिमांड हमारा पूरा नहीं करेगा, तब तक हम लोग तो ये आंदोलन जारी रखेंगे, क्योंकि ये आंदोलन हम लोग का गणतांत्रिक अधिकार है और मौलिक अधिकार भी है। ये आंदोलन करने का हम लोग का पूरा हक है। और ये हम लोग ऑल ओवर इंडिया में, उड़ीसा हो या झारखंड हो या छत्तीसगढ़ हो, हम लोग को अगर सर्च करके देखें नेट में, तो हम लोग हर स्टेट में हम लोग को ये एसटी मर्यादा प्राप्त किए हुए आदमी हैं। 168 ᱟᱱᱟᱜ ᱵᱤᱨ ᱥᱚᱦᱤᱫ ᱥᱤᱫᱩ ᱠᱟᱹᱱᱦᱩ ᱢᱩᱨᱢᱩ ᱥᱚᱦᱤᱫ ᱫᱤᱵᱚᱥ ᱢᱟᱱᱟᱣ ᱯᱟᱞᱟᱣ ᱛᱮᱦᱮᱧ ᱠᱷᱚᱱᱟᱜ ᱮᱦᱚᱵ ᱠᱟᱱᱟ᱾ ᱟᱥᱟᱢ ᱯᱚᱱᱚᱛ ᱠᱳᱠᱲᱟᱡᱷᱟᱲ ᱡᱮᱞᱟ ᱨᱮᱭᱟᱜ ᱥᱤᱫᱩ ᱠᱟᱹᱱᱦᱩ ᱫᱷᱮᱭᱟᱱ ᱟᱥᱨᱚᱢ ᱠᱟᱱᱫᱽᱱᱟᱯᱟᱲᱟ ᱵᱷᱳᱫᱮᱭᱟᱜᱩᱲᱤ ᱨᱮ ᱥᱤᱫᱩ ᱠᱟᱹᱱᱦᱩ ᱥᱚᱦᱤᱫ ᱫᱤᱵᱚᱥ ᱚᱵᱡᱟᱨᱵᱷᱮᱥᱚᱱ ᱠᱚᱢᱤᱴᱤ ᱟᱨ ᱦᱤᱥᱴᱳᱨᱤᱠ ᱟᱹᱫᱤᱵᱟᱹᱥᱤ ᱯᱤᱥ ᱮᱠᱚᱨᱰ ᱜᱨᱩᱯ, ᱟᱠᱢᱟ, ᱵᱤᱥᱤᱮᱯᱷ, ᱟᱱᱞᱟ, ᱟᱯᱟ, ᱮᱥᱴᱤᱮᱯᱷ ᱥᱟᱶᱛᱮ ᱟᱹᱫᱤᱵᱟᱹᱥᱤ ᱥᱤᱵᱤᱞ ᱥᱚᱝᱜᱚᱴᱷᱚᱱ ᱠᱚ ᱦᱚᱛᱮᱛᱮ ᱥᱟᱯᱲᱟᱣ ᱱᱚᱣᱟ ᱟᱠᱷᱲᱟ ᱫᱚ 11, 12 ᱢᱮᱱᱫᱚ ᱜᱟᱯᱟ ᱟᱨ ᱢᱮᱭᱟᱝ ᱫᱷᱟᱹᱵᱤᱡ ᱪᱟᱞᱟᱜᱼᱟ᱾ ᱪᱚᱞᱚ ᱮᱱᱠᱷᱟᱱ ᱚᱱᱟ ᱠᱚᱢᱤᱴᱤ ᱨᱮᱱ ᱢᱤᱫ ᱥᱚᱦᱮᱫ ᱥᱟᱢᱩᱭᱮᱞ ᱥᱚᱨᱮᱱᱟᱜ ᱢᱚᱪᱟ ᱠᱷᱚᱱ ᱜᱮ ᱯᱨᱳᱜᱨᱟᱢ ᱵᱟᱠᱷᱨᱟ ᱵᱚᱱ ᱟᱸᱡᱚᱢ ᱞᱮᱜᱮ᱾ ᱠᱳᱠᱲᱟᱡᱷᱟᱲ ᱠᱷᱚᱱ ᱥᱤᱵᱞᱟᱞ ᱴᱩᱰᱩᱣᱟᱜ ᱨᱤᱯᱳᱨᱴ᱾ ᱟᱹᱛᱩ ᱥᱚᱢᱟᱡᱽ ᱦᱚᱲᱟᱜ᱾ ᱟᱨ ᱱᱚᱰᱮ ᱫᱚ ᱚᱠᱟᱴᱟᱜ 168 ᱛᱚᱢ ᱚᱠᱟᱴᱟᱜ ᱥᱤᱫᱩ ᱠᱟᱹᱱᱦᱩ ᱜᱩᱨ ᱢᱟᱦᱟ ᱢᱮᱞᱟ, ᱱᱚᱣᱟ ᱫᱚ ᱱᱚᱰᱮ ᱢᱟᱱᱟᱜ ᱠᱟᱱᱟ᱾ ᱟᱨ ᱱᱚᱣᱟ ᱫᱚ ᱢᱟᱱᱟᱜ ᱠᱟᱱ ᱨᱮᱭᱟᱜ ᱡᱚᱥ ᱟᱨ ᱢᱚᱛᱞᱚᱵ ᱫᱚ ᱱᱩᱠᱩ ᱚᱠᱚᱭᱴᱟᱜ ᱫᱚ ᱢᱚᱬᱮ ᱜᱚᱴᱮᱡ ᱥᱤᱡᱽᱯᱷᱟᱭᱟᱨ ᱜᱨᱩᱯ ᱦᱚᱛᱮᱛᱮ ᱦᱩᱭᱩᱜ ᱠᱟᱱᱟ ᱱᱚᱰᱮ᱾ ᱟᱨ ᱪᱟᱞᱟᱣᱮᱱ ᱵᱚᱪᱷᱚᱨ ᱪᱮᱫ ᱞᱮᱠᱟ ᱥᱮ ᱥᱟᱨᱮᱡ ᱫᱤᱱ ᱨᱮ ᱪᱮᱫ ᱞᱮᱠᱟ ᱢᱟᱱᱟᱣ ᱟᱹᱜᱩ ᱟᱠᱟᱱ, ᱟᱨ ᱱᱚᱝᱠᱟ ᱜᱮ ᱟᱹᱰᱤ ᱡᱳᱨᱫᱟᱨ ᱱᱮᱥᱟᱜ ᱫᱤᱱ ᱦᱚᱸ ᱜᱚᱴᱟᱣ ᱠᱟᱱᱟ᱾ ᱚᱱᱟ ᱤᱭᱟᱹᱛᱮ ᱱᱚᱜᱼᱚᱭ ᱥᱟᱡᱟᱣ ᱥᱟᱯᱲᱟᱣ ᱫᱚ ᱪᱟᱞᱟᱜ ᱠᱟᱱᱟ᱾ ᱱᱚᱣᱟ ᱠᱟᱹᱢᱤ ᱦᱚᱨᱟ ᱫᱚ ᱫᱚᱦᱚ ᱠᱟᱱᱟ ᱮᱠᱮᱱ 10, 11, 12, ᱯᱮ ᱫᱤᱱ ᱢᱟᱱᱟᱣᱟ᱾ ᱱᱚᱣᱟ ᱠᱟᱹᱢᱤ ᱦᱚᱨᱟ ᱫᱚ ᱱᱚᱰᱮ ᱛᱟᱦᱮᱱᱟ ᱢᱚᱱᱫᱤᱨ ᱨᱮᱭᱟᱜ ᱚᱠᱟᱴᱟᱜ ᱫᱚ ᱯᱨᱚᱛᱷᱚᱢ ᱯᱩᱡᱟᱹ ᱦᱚᱨᱟ, ᱚᱠᱟᱴᱟᱜ ᱫᱚ ᱱᱩᱠᱤᱱ ᱧᱩᱛᱩᱢ ᱛᱮ ᱚᱠᱟᱴᱟᱜ ᱫᱚ ᱫᱮᱵᱟ ᱥᱮᱵᱟᱜ ᱠᱟᱱ, ᱱᱩᱠᱤᱱᱟᱜ ᱠᱟᱹᱢᱤ ᱦᱚᱨᱟ ᱜᱮ ᱮᱦᱚᱵᱚᱜᱼᱟ 10 ᱛᱟᱹᱨᱤᱠᱷ ᱠᱷᱚᱱ, 10, 11, 12᱾ ᱛᱚ ᱩᱱᱠᱤᱱᱟᱜ ᱠᱟᱹᱢᱤ ᱦᱚᱨᱟ ᱩᱱᱠᱤᱱᱟᱜ ᱧᱩᱛᱩᱢ ᱛᱮ ᱪᱟᱞᱟᱜᱼᱟ᱾ ᱚᱠᱟᱴᱟᱜ ᱫᱚ 12 ᱛᱟᱹᱨᱤᱠᱷ, 10, 11, 12, ᱚᱸᱰᱮ ᱫᱚ ᱳᱯᱮᱱ ᱥᱮᱥᱚᱱ ᱦᱩᱭᱩᱜᱼᱟ᱾ ᱚᱸᱰᱮ ᱫᱚ ᱢᱤᱢᱤᱫ ᱪᱤᱯ ᱠᱚᱠᱚ ᱱᱮᱣᱛᱟ ᱦᱚᱪᱚ ᱠᱟᱱᱟ ᱟᱨ ᱩᱱᱠᱩ ᱠᱚ ᱥᱚᱦᱚᱨ ᱥᱮᱴᱮᱨ ᱠᱚ ᱛᱟᱦᱮᱱᱟ᱾ ᱤᱧ ᱫᱚ ᱱᱤᱭᱟᱹ ᱜᱮ ᱢᱮᱱ ᱥᱟᱱᱟᱭᱮᱫᱤᱧ ᱠᱟᱱᱟ ᱡᱮ ᱟᱯᱮ ᱢᱤᱰᱤᱭᱟ ᱦᱚᱛᱮ ᱛᱮ ᱡᱮ ᱫᱤᱥᱚᱢ ᱦᱚᱲ ᱞᱟᱹᱜᱤᱫ ᱱᱚᱣᱟ ᱥᱟᱸᱫᱮᱥ ᱱᱤᱭᱟᱹ ᱜᱮ ᱮᱢ ᱥᱟᱱᱟᱭᱮᱫᱤᱧ ᱠᱟᱱᱟ ᱡᱮ ᱛᱮᱦᱮᱧ ᱟᱞᱮ ᱱᱚᱰᱮ ᱞᱮ ᱥᱟᱡᱟᱣ ᱟᱨ ᱞᱮ ᱥᱟᱯᱲᱟᱣᱮᱫ ᱠᱟᱱ ᱞᱮ, ᱡᱮᱢᱚᱱ ᱠᱚ ᱥᱚᱦᱚᱨ ᱥᱮᱴᱮᱨ ᱫᱟᱲᱮᱭᱟᱜ ᱥᱮᱠᱚ ᱵᱟᱲᱟᱭ ᱫᱟᱲᱮᱭᱟᱜ ᱫᱤᱥᱚᱢ ᱦᱚᱲ ᱠᱚ ᱡᱮ ᱱᱚᱰᱮᱱᱟᱜ ᱞᱟᱦᱟ ᱪᱮᱫ ᱞᱮᱠᱟ ᱢᱟᱱᱟᱜ ᱠᱟᱱ ᱛᱟᱦᱮᱱᱟ, ᱚᱱᱠᱟ ᱜᱮ ᱡᱮᱢᱚᱱ ᱚᱠᱚᱭ ᱫᱚ ᱟᱸᱫᱷᱟ ᱨᱮᱠᱚ ᱛᱟᱦᱮᱸ ᱠᱟᱱᱟ ᱡᱮ ᱵᱟᱠᱚ ᱵᱟᱲᱟᱭ ᱠᱟᱱᱟ, ᱯᱟᱥᱮᱡ ᱡᱟᱭᱜᱟ ᱡᱟᱭᱜᱟ ᱨᱮ ᱢᱤᱢᱤᱫ ᱠᱚᱫᱚ ᱵᱟᱠᱚ ᱵᱟᱲᱟᱭ ᱛᱤᱭᱳᱜ ᱫᱟᱲᱮ ᱠᱟᱣᱫᱟ᱾ ᱚᱱᱟ ᱤᱭᱟᱹᱛᱮ ᱛᱮᱦᱮᱧ ᱟᱯᱮ ᱢᱤᱰᱤᱭᱟ ᱛᱷᱨᱩ ᱛᱮᱧ ᱵᱟᱲᱟᱭ ᱦᱚᱪᱚᱭᱮᱫ ᱠᱚᱣᱟ ᱡᱮ ᱡᱮᱢᱚᱱ ᱠᱚ ᱵᱟᱲᱟᱭ ᱫᱟᱲᱮᱭᱟᱜ ᱡᱮ ᱱᱚᱰᱮ ᱱᱚᱝᱠᱟᱱᱟᱜ ᱢᱚᱡᱽ ᱞᱟᱦᱟ ᱞᱮᱠᱟ ᱜᱮ ᱦᱩᱭᱩᱜ ᱠᱟᱱᱟ ᱢᱮᱱ ᱠᱟᱛᱮᱫ ᱠᱚ ᱥᱚᱦᱚᱨ ᱥᱮᱴᱮᱨ ᱫᱟᱲᱮᱭᱟᱜᱼᱟ᱾ তারপরে প্রচার গাড়ি থাকবে, তারপরে মোটরসাইকেল থাকবে এবং দৌড়বিদরা থাকবেন। লাস্টে দুটো অ্যাম্বুলেন্স থাকবে। ᱯᱟᱨᱚᱢᱮᱱ 9 ᱯᱷᱮᱵᱽᱨᱩᱣᱟᱨᱤ ᱢᱮᱱᱫᱚ ᱦᱚᱞᱟ ᱥᱮᱛᱟᱜ 8 ᱵᱟᱡᱟᱜ ᱠᱷᱚᱱᱟᱜ ᱜᱮ ᱯᱚᱪᱷᱤᱢ ᱢᱮᱫᱤᱱᱯᱩᱨ ᱡᱮᱞᱟ ᱥᱟᱞᱵᱚᱱᱤ ᱨᱮ ᱥᱟᱞᱵᱚᱱᱤ ᱦᱟᱭ ᱥᱠᱩᱞ ᱢᱳᱲ ᱛᱮᱠᱚᱣᱟᱜ ᱠᱩᱨᱩᱢᱩᱴᱩ ᱛᱮ 5 ᱢᱟᱭᱤᱞ ᱫᱟᱹᱲ ᱦᱮᱯᱨᱟᱣ ᱠᱚ ᱥᱟᱯᱲᱟᱣ ᱞᱮᱫᱟ᱾ ᱚᱱᱟ 5 ᱢᱟᱭᱤᱞ ᱫᱟᱹᱲ ᱦᱮᱯᱨᱟᱣ ᱨᱮ ᱠᱩᱲᱤ ᱦᱚᱯᱚᱱ ᱟᱨ ᱠᱚᱲᱟ ᱦᱚᱯᱚᱱ ᱵᱟᱠᱷᱨᱟ ᱡᱩᱫᱟᱹ ᱡᱩᱫᱟᱹ ᱤᱵᱷᱮᱱᱴ ᱛᱟᱦᱮᱸ ᱠᱟᱱᱟ᱾ ᱚᱱᱟ 5 ᱢᱟᱭᱤᱞ ᱫᱟᱹᱲ ᱦᱮᱯᱨᱟᱣ ᱨᱮ ᱮᱴᱟᱜ ᱠᱚ ᱢᱩᱫᱽᱨᱮ ᱥᱟᱸᱜᱮ ᱥᱟᱱᱛᱟᱲ ᱠᱚᱲᱟ ᱠᱩᱲᱤ ᱢᱟ ᱦᱮᱸᱜᱮ, ᱥᱟᱞᱵᱚᱱᱤ ᱥᱩᱯᱟᱨ ᱥᱯᱮᱥᱟᱞᱤᱴᱤ ᱦᱟᱥᱯᱟᱛᱟᱞ ᱨᱤᱱᱤᱡ ᱡᱮᱱᱟᱨᱮᱞ ᱥᱟᱨᱡᱮᱱ ᱰᱟᱠᱛᱟᱨ ᱰᱟᱠᱛᱟᱨ ᱥᱤᱥᱤᱨ ᱥᱟᱜᱮᱱ ᱢᱩᱨᱢᱩ ᱦᱚᱸᱭ ᱥᱮᱞᱮᱫ ᱞᱮᱱᱟ᱾ 5 ᱢᱟᱭᱤᱞ ᱫᱟᱹᱲ ᱦᱮᱯᱨᱟᱣ ᱨᱮ ᱡᱟᱦᱟᱱᱟᱜ ᱴᱷᱟᱶ ᱵᱟᱝ ᱦᱟᱢᱮᱴ ᱟᱠᱟᱫ ᱨᱮᱦᱚᱸ, ᱫᱟᱹᱲ ᱟᱨ ᱠᱷᱮᱞᱳᱰ ᱦᱮᱯᱨᱟᱣ ᱪᱟᱨᱪᱟ ᱞᱮᱠᱷᱟᱱ ᱦᱚᱲᱢᱚ ᱨᱮᱱᱟᱜ ᱪᱮᱫ ᱩᱯᱠᱟᱹᱨ ᱦᱩᱭᱩᱜᱼᱟ, ᱚᱱᱟ ᱵᱟᱵᱚᱫ ᱛᱮ ᱪᱮᱫ ᱠᱚᱭ ᱢᱮᱱ ᱠᱟᱫᱟ ᱚᱸᱰᱮᱱ ᱰᱟᱠᱛᱟᱨ ᱥᱤᱥᱤᱨ ᱥᱟᱜᱮᱱ ᱢᱩᱨᱢᱩ, ᱚᱱᱟ ᱠᱟᱛᱷᱟ ᱵᱚᱱ ᱟᱸᱡᱚᱢ ᱞᱮᱜᱮ᱾ ᱛᱮᱦᱮᱧ ᱱᱚᱰᱮ 5 ᱢᱟᱭᱤᱞ ᱫᱟᱹᱲ ᱦᱮᱯᱨᱟᱣ ᱠᱚ ᱥᱟᱯᱲᱟᱣ ᱞᱮᱫᱟ᱾ ᱚᱱᱟᱨᱮ ᱢᱤᱫ ᱜᱚᱢᱠᱮ ᱥᱮᱞᱮᱫ ᱮᱱᱟ, ᱩᱱᱤ ᱵᱚᱱ ᱧᱟᱢ ᱠᱟᱫᱮᱭᱟ᱾ ᱩᱱᱤ ᱜᱚᱢᱠᱮ ᱵᱚᱱ ᱠᱩᱞᱤᱭᱟ᱾ ᱜᱚᱢᱠᱮ, ᱟᱢᱟᱜ ᱧᱩᱛᱩᱢ ᱫᱚ ᱪᱮᱫ? ᱰᱚᱠᱴᱚᱨ ᱥᱤᱥᱤᱨ ᱥᱟᱜᱮᱱ ᱢᱩᱨᱢᱩ᱾ ᱢᱟᱱᱮ ᱰᱟᱠᱛᱟᱨ ᱠᱟᱱ ᱛᱟᱵᱚᱱᱟᱢ᱾ ᱟᱪᱪᱷᱟ, ᱪᱤᱞᱤ ᱰᱟᱠᱛᱟᱨ ᱠᱟᱱᱟᱢ ᱟᱢ ᱫᱚ? ᱡᱮᱱᱟᱨᱮᱞ ᱥᱟᱨᱡᱮᱱ᱾ ᱟᱪᱪᱷᱟ, ᱚᱠᱟ ᱨᱤᱱᱤᱡ ᱰᱟᱠᱛᱟᱨ ᱠᱟᱱᱟᱢ? ᱦᱮᱸ, ᱦᱟᱨᱱᱤᱭᱟ, ᱦᱟᱭᱰᱨᱳᱥᱤᱞ, ᱦᱮᱸ, ᱚᱯᱮᱱᱰᱤᱠᱥ, ᱜᱚᱞᱵᱞᱟᱰᱟᱨ, ᱟᱨᱚ ᱪᱷᱳᱴᱳ ᱠᱷᱟᱴᱳ ᱚᱯᱟᱨᱮᱥᱚᱱ ᱢᱮᱱᱟᱜᱼᱟ, ᱛᱚᱵᱮ ᱜᱟᱭᱱᱳᱠᱳᱞᱚᱡᱤ ᱵᱟᱫ ᱫᱤᱭᱮ᱾ ᱟᱪᱪᱷᱟ, ᱚᱠᱟᱱᱤᱡ ᱰᱟᱠᱛᱟᱨ ᱠᱟᱱᱟᱢ? ᱥᱟᱞᱵᱚᱱᱤ ᱥᱩᱯᱟᱨ ᱥᱯᱮᱥᱟᱞᱤᱴᱤ ᱦᱚᱥᱯᱤᱴᱟᱞ᱾ ᱟᱪᱪᱷᱟ, ᱱᱚᱜᱼᱚᱭ ᱡᱮ 5 ᱢᱟᱭᱤᱞ ᱫᱟᱹᱲ ᱦᱮᱯᱨᱟᱣ ᱦᱩᱭᱱᱟ, ᱱᱚᱣᱟ ᱨᱮ ᱟᱢᱮᱢ ᱥᱮᱞᱮᱫ ᱟᱠᱟᱱᱟ, ᱦᱮᱸ, ᱟᱢ ᱪᱮᱫ ᱞᱮᱠᱟᱢ ᱵᱩᱡ ᱮᱫᱟ? ᱤᱧᱟᱹᱜ ᱫᱚ ᱯᱩᱨᱟᱹ ᱯᱩᱨᱟᱹ ᱫᱚ ᱵᱟᱹᱧ ᱫᱟᱹᱲ ᱠᱮᱫᱟ, ᱚᱱᱟ ᱛᱮᱦᱮᱧ ᱰᱤᱭᱩᱴᱤ ᱛᱟᱦᱮᱸ ᱞᱮᱱᱟ ᱮᱢᱟᱨᱡᱮᱱᱥᱤ᱾ ᱦᱮᱸ᱾ ᱚᱱᱟ ᱥᱟᱯᱲᱟᱣ ᱠᱟᱛᱮ ᱤᱧ ᱦᱚᱸᱧ ᱮᱦᱚᱵᱚᱜᱼᱟ᱾ ᱦᱮᱸ᱾ ᱤᱧ ᱫᱟᱹᱲ ᱠᱟᱛᱮ ᱯᱟᱹᱦᱤᱞ ᱟᱥᱢᱟᱱ ᱪᱚᱠ ᱪᱟᱞᱟᱣ ᱞᱮᱱᱟ᱾ ᱦᱮᱸ᱾ ᱟᱥᱢᱟᱱ ᱪᱚᱠ ᱢᱟᱱᱮ ᱯᱷᱟᱥᱴ ᱵᱚᱭ ᱫᱚ ᱧᱟᱢ ᱠᱤᱫᱤᱧ᱾ ᱦᱮᱸ᱾ ᱩᱱᱤ ᱥᱟᱶ ᱛᱮᱜᱮ ᱤᱧ ᱨᱩᱣᱟᱹᱲ ᱮᱱᱟ᱾ ᱟᱪᱪᱷᱟ, ᱟᱪᱪᱷᱟ, ᱱᱚᱜᱼᱚᱭ ᱫᱟᱹᱲ ᱦᱮᱯᱨᱟᱣ ᱨᱮ ᱥᱮᱞᱮᱫ ᱞᱮᱱᱠᱷᱟᱱ ᱦᱚᱲᱢᱚ ᱠᱚ ᱠᱤ ᱱᱟᱯᱟᱭ ᱛᱟᱦᱮᱱᱟ? ᱱᱟᱯᱟᱭ ᱛᱟᱦᱮᱱᱟ᱾ ᱯᱩᱱᱭᱟ ᱦᱚᱨᱢᱳᱱᱤᱝ ᱳᱰᱳᱜᱼᱟ᱾ ᱦᱮᱸ᱾ ᱢᱤᱫᱴᱟᱝ ᱱᱤᱢᱳᱱᱤᱠᱥ ᱢᱮᱱᱟᱜᱼᱟ, ᱰᱳᱥ᱾ ᱦᱮᱸ᱾ D ᱢᱟᱱᱮ ᱰᱳᱯᱟᱢᱤᱱ᱾ ᱦᱮᱸ᱾ O ᱢᱟᱱᱮ ᱚᱠᱥᱤᱴᱳᱥᱤᱱ, ᱦᱮᱸ, S ᱢᱟᱱᱮ ᱥᱮᱨᱳᱴᱳᱱᱤᱱ, ᱦᱮᱸ, E for ᱮᱱᱰᱳᱨᱯᱷᱤᱱ᱾ ᱦᱮᱸ᱾ ᱚᱱᱟ ᱯᱩᱱᱭᱟ ᱦᱚᱨᱢᱳᱱ ᱩᱰᱩᱝ ᱞᱮᱱᱠᱷᱟᱱ, ᱦᱮᱸ, ᱟᱢ ᱵᱮᱥᱤ ᱫᱤᱱ ᱡᱩᱵᱚᱠ ᱛᱟᱦᱮᱱᱟᱢ, ᱡᱩᱵᱚᱠ, ᱟᱪᱪᱷᱟ, ᱡᱚᱣᱟᱱ ᱛᱟᱦᱮᱱᱟᱢ᱾ ᱫᱟᱹᱲ ᱡᱚᱛᱚ ᱞᱟᱹᱜᱤᱫ ᱫᱚᱨᱠᱟᱨ ᱠᱟᱱᱟ᱾ ᱟᱪᱪᱷᱟ, ᱟᱢ ᱢᱟᱢ ᱰᱟᱠᱛᱟᱨ ᱠᱟᱱᱟ, ᱱᱚᱜᱼᱚᱭ ᱡᱮ ᱢᱟᱱᱮ ᱱᱚᱜᱼᱚᱭ ᱡᱮ ᱱᱚᱝᱠᱟ ᱠᱷᱮᱞ ᱠᱚ, ᱫᱟᱹᱲ ᱠᱚ, ᱱᱚᱣᱟ ᱨᱮᱱᱟᱜ ᱠᱤ ᱡᱟᱦᱟᱱᱟᱜ ᱩᱯᱚᱠᱟᱨ ᱢᱮᱱᱟᱜᱼᱟ? ᱦᱮᱸ, ᱮᱠᱫᱚᱢ᱾ ᱦᱮᱸ᱾ ᱰᱟᱠᱛᱟᱨ ᱦᱩᱭ ᱠᱟᱛᱮ ᱞᱟᱹᱭ ᱫᱤᱧ᱾ ᱟᱪᱪᱷᱟ᱾ ᱟᱨ ᱢᱟᱱᱮ ᱟᱢᱟᱜ ᱵᱮᱥᱤ ᱫᱤᱱ ᱵᱟᱧᱪᱟᱜ ᱟᱢ, ᱟᱪᱪᱷᱟ, ᱦᱟᱨᱴ ᱰᱤᱡᱤᱡᱽ, ᱦᱮᱸ, ᱥᱩᱜᱟᱨ, ᱛᱟᱨᱯᱚᱨᱮ ᱟᱢᱟᱜ ᱦᱟᱭ ᱯᱨᱮᱥᱟᱨ, ᱡᱚᱛᱚ ᱠᱚ ᱠᱚᱱᱴᱨᱳᱞ ᱛᱟᱦᱮᱱᱟ᱾ ᱟᱪᱪᱷᱟ, ᱟᱵᱚᱨᱮᱱ ᱦᱚᱲ ᱫᱚ ᱡᱟᱹᱥᱛᱤ ᱠᱷᱮᱞ ᱨᱮ ᱵᱟᱠᱚ ᱦᱤᱡᱩᱜᱼᱟ, ᱩᱱᱠᱩ ᱠᱷᱮᱞ ᱨᱮ ᱩᱫᱽᱜᱟᱹᱣ ᱠᱚ ᱧᱟᱢᱟ, ᱦᱚᱲᱢᱚ ᱵᱷᱟᱹᱜᱤ ᱛᱟᱦᱮᱱ ᱞᱟᱹᱜᱤᱫ, ᱟᱠᱚ ᱦᱚᱲᱢᱚ ᱢᱚᱱᱮ ᱡᱤᱣᱤ ᱠᱚ ᱵᱷᱟᱹᱜᱤ ᱛᱟᱦᱮᱱ ᱞᱟᱹᱜᱤᱫ, ᱩᱱᱠᱩ ᱞᱟᱹᱜᱤᱫ ᱪᱮᱫ ᱫᱤᱥ ᱦᱩᱫᱤᱥ ᱥᱮ ᱮᱰᱵᱷᱟᱭᱤᱥ ᱮᱢ ᱛᱟᱵᱚᱱᱟ? ᱤᱧᱟᱹᱜ ᱮᱰᱵᱷᱟᱭᱤᱥ ᱢᱮᱱᱟᱜᱼᱟ, ᱚᱱᱮ ᱵᱤᱢᱚᱞ ᱴᱷᱮᱱ ᱮᱰᱵᱷᱟᱭᱤᱥ ᱢᱮᱱᱟᱜᱼᱟ᱾ ᱦᱮᱸ᱾ ᱟᱢᱟᱜ ᱵᱚᱭᱚᱥ ᱫᱚ ᱠᱚᱢ ᱜᱮ ᱛᱟᱢᱟ, ᱦᱮᱸ, ᱥᱚᱨᱤᱨ ᱵᱷᱟᱜᱮ ᱢᱮᱱᱟᱜᱼᱟ, ᱛᱟᱦᱞᱮ, ᱦᱮᱸ, ᱪᱮᱫᱟᱜ ᱵᱟᱢ ᱫᱟᱹᱲ ᱮᱫᱟ? ᱟᱪᱪᱷᱟ᱾ ᱫᱟᱹᱲ ᱞᱮᱱᱠᱷᱟᱱ ᱫᱚ ᱵᱮᱥᱤ, ᱢᱟᱱᱮ ᱵᱮᱥᱤ ᱞᱚᱢᱵᱟ ᱡᱤᱵᱚᱱ ᱵᱟᱧᱪᱟᱜᱼᱟ᱾ ᱟᱪᱪᱷᱟ᱾ ᱟᱨ ᱥᱩᱥᱛᱷᱚ ᱡᱤᱵᱚᱱ ᱵᱟᱧᱪᱟᱜᱼᱟ᱾ ᱟᱪᱪᱷᱟ, ᱟᱢ ᱪᱮᱫ ᱠᱚᱢ ᱠᱷᱮᱞᱟ? ᱦᱮᱸ, ᱤᱧ ᱯᱷᱩᱴᱵᱚᱞ ᱤᱧ ᱠᱷᱮᱞᱟ, ᱤᱧᱟᱹᱜ ᱢᱤᱫᱴᱟᱝ ᱴᱤᱢ ᱢᱮᱱᱟᱜᱼᱟ, ᱟᱪᱪᱷᱟ, ᱠᱷᱮᱯ ᱨᱤᱧ ᱠᱷᱮᱞᱟ, ᱟᱪᱪᱷᱟ, ᱰᱚᱠᱴᱚᱨ ᱥᱤ ᱥᱟᱝ ᱢᱩᱨᱢᱩ ᱢᱤᱫᱴᱟᱝ ᱴᱤᱢ ᱢᱮᱱᱟᱜᱼᱟ᱾ ᱦᱮᱸ᱾ ᱩᱞᱩᱵᱮᱲᱟ ᱨᱮ ᱪᱟᱞᱟᱣ ᱞᱮᱱᱟᱹᱧ, ᱦᱮᱸ, ᱢᱟᱱᱮ ᱠᱚᱣᱟᱴᱟᱨ ᱯᱷᱟᱭᱱᱟᱞ ᱨᱮ ᱪᱟᱞᱟᱣ ᱞᱮᱱᱟᱹᱧ᱾ ᱢᱟᱱᱮ ᱴᱤᱢ ᱢᱮᱱᱟᱜᱼᱟ᱾ ᱜᱚᱢᱠᱮ, ᱡᱚᱦᱟᱨ ᱜᱮ᱾ ᱴᱷᱤᱠ ᱜᱮᱭᱟ, খেলাধুলা করলে বেশি দিন বাঁচবে। লেখাপড়া করলে তো পয়সা হবে, কিন্তু খেলাধুলা করলে স্বাস্থ্য হবে, আর স্বাস্থ্যই আসল সম্পদ। একবার স্বাস্থ্য গেল না, সব টাকা বেরিয়ে যাবে। সোজা কথা, টাকা যতই জমাও, স্বাস্থ্য ভালো না রাখলে সব শেষ, জীবন শেষ তো সব শেষ।